ᱛᱚᱵᱮ ᱱᱚᱣᱟ ᱦᱚᱸ ᱵᱟᱰᱟᱭ ᱟᱠᱟᱱᱟ ᱡᱮ ᱢᱮᱫᱽᱱᱤᱯᱩᱨ ᱡᱮᱞᱟ ᱨᱮᱱᱟᱜ ᱦᱩᱞᱥᱟᱹᱭ ᱫᱚ ᱨᱟᱭᱯᱩᱨ ᱯᱚᱨᱜᱚᱱᱟ ᱨᱤᱱᱤᱡ ᱢᱟᱹᱱ ᱫᱩᱨᱡᱚᱱ ᱥᱤᱝ ᱟᱜ ᱟᱹᱭᱩᱨ ᱛᱮ ᱞᱟᱦᱟ ᱡᱩᱸᱰᱤ ᱞᱮᱱᱟ᱾ ᱚᱱᱟ ᱛᱟᱭᱚᱢ ᱚᱱᱟ ᱫᱚ ᱢᱮᱫᱽᱱᱤᱯᱩᱨ, ᱨᱟᱢᱜᱚᱲ, ᱡᱷᱟᱲᱜᱨᱟᱢ, ᱥᱤᱞᱫᱟᱹ, ᱡᱟᱢᱵᱚᱱᱤ ᱮᱢᱟᱱ ᱮᱢᱟᱱ ᱴᱚᱴᱷᱟ ᱠᱚᱨᱮ ᱦᱚᱸ ᱱᱚᱣᱟ ᱨᱮᱱᱟᱜ ᱞᱚᱞᱚ ᱮᱞᱟᱝ ᱫᱚ ᱥᱮᱴᱮᱨ ᱞᱮᱱ ᱜᱮᱭᱟ᱾ ᱟᱫᱚ ᱵᱟᱹᱭ ᱵᱟᱹᱭ ᱛᱮ ᱚᱱᱟ ᱫᱚ ᱥᱟᱱᱟᱢ ᱢᱟᱹᱱᱢᱤ ᱠᱚ ᱟᱹᱭᱩᱨ ᱨᱮᱱᱟᱜ ᱟᱹᱭᱫᱟᱹᱨ ᱮ ᱦᱟᱢᱮᱴ ᱞᱮᱫᱟ᱾ ᱛᱚᱵᱮ ᱱᱚᱣᱟ ᱫᱚ ᱥᱟᱹᱨᱤ ᱠᱟᱛᱷᱟ ᱡᱮ ᱥᱟᱱᱟᱢ ᱢᱟᱹᱱᱢᱤᱭᱟᱜ ᱚᱱᱟ ᱟᱹᱭᱫᱟᱹᱨ ᱥᱮ ᱦᱩᱞᱥᱟᱹᱭ ᱜᱮ ᱱᱤᱛᱚᱜ ᱟᱭᱢᱟ ᱞᱮᱠᱟᱱ ᱚᱱᱚᱞ ᱠᱚᱨᱮ ᱨᱟᱡᱽ ᱟᱹᱨᱤ ᱵᱟᱭᱟᱨ ᱠᱚᱣᱟᱜ ᱠᱷᱳᱞᱟ ᱢᱚᱧᱪᱚ ᱨᱮ ᱪᱳᱣᱟᱲ ᱵᱤᱫᱽᱫᱨᱳᱦᱚ ᱢᱮᱱᱛᱮ ᱜᱚᱴᱟ ᱯᱟᱠᱟᱲ ᱪᱟᱢ ᱯᱷᱟᱴᱟᱜ ᱠᱟᱱᱟ᱾ ᱨᱟᱡᱽᱟᱹᱨᱤ ᱯᱩᱨᱩᱫᱷᱩᱞ ᱵᱟᱵᱟ ᱠᱚᱫᱚ ᱱᱚᱣᱟ ᱦᱩᱞᱥᱟᱹᱭ ᱜᱮ ᱟᱲᱟᱜ ᱥᱟᱠᱟᱢ ᱵᱟᱡᱟᱨ ᱞᱮᱠᱟ ᱥᱟᱱᱟᱢ ᱢᱟᱹᱱᱢᱤ ᱠᱚᱣᱟᱜ ᱥᱟᱢᱟᱝ ᱨᱮ ᱫᱚᱦᱚ ᱠᱟᱛᱮ ᱦᱟᱯᱮᱱ ᱫᱤᱱ ᱞᱟᱹᱜᱤᱫ ᱟᱠᱚᱣᱟᱜ ᱨᱟᱡᱽᱟᱹᱨᱤ ᱠᱟᱹᱢᱤ ᱦᱚᱨᱟ ᱪᱤᱨ ᱡᱤᱭᱟᱹᱲ ᱫᱚᱦᱚᱭ ᱞᱟᱹᱜᱤᱫ ᱱᱚᱣᱟ ᱜᱮ ᱢᱟᱨᱟᱝ ᱦᱟᱹᱛᱭᱟᱹᱨ ᱢᱮᱱᱛᱮ ᱠᱚ ᱠᱚᱴᱟᱵ ᱵᱟᱪᱷᱟᱣ ᱟᱠᱟᱫᱟ᱾ ᱞᱟᱹᱭᱛᱮ ᱫᱩᱠ ᱵᱟᱹᱱᱩᱜᱼᱟ, ᱱᱚᱣᱟ ᱫᱚ ᱛᱤᱱ ᱦᱟᱹᱵᱤᱡ ᱛᱟᱦᱮᱱᱟ? ᱡᱟᱹᱱᱤᱡ ᱞᱳᱠᱥᱚᱵᱷᱟ ᱵᱟᱪᱷᱱᱟᱣ ᱦᱟᱹᱵᱤᱡ ᱵᱟᱝ ᱨᱮᱦᱚᱸ ᱵᱤᱫᱷᱟᱱ ᱥᱚᱵᱷᱟ ᱦᱩᱭ ᱞᱮᱱ ᱠᱷᱟᱱ ᱩᱱ ᱦᱟᱹᱵᱤᱡ ᱜᱮ᱾ ᱚᱱᱟ ᱛᱟᱭᱚᱢ ᱱᱚᱣᱟ ᱦᱩᱞᱥᱟᱹᱭ ᱥᱮ ᱵᱤᱫᱽᱫᱨᱳᱦᱚ ᱫᱚ ᱱᱟᱜᱟᱢ ᱨᱮᱱᱟᱜ ᱠᱚᱪᱟ ᱨᱮ ᱟᱵᱚᱨᱡᱚᱱᱟ ᱞᱮᱠᱟ ᱫᱷᱩᱲᱤ ᱛᱮ ᱞᱚᱥᱚ ᱯᱩᱸᱰᱚᱜᱼᱟ᱾ ᱡᱟᱹᱱᱤᱡ ᱱᱟᱦᱟᱜ ᱨᱮᱱᱟᱜ ᱱᱟᱜᱟᱢ ᱫᱚ ᱱᱚᱝᱠᱟᱱ ᱜᱮᱭᱟ᱾ ᱪᱮᱫᱟᱜ ᱵᱟᱝᱢᱟ ᱪᱟᱞᱟᱣ ᱢᱟᱨᱪ ᱪᱟᱸᱫᱚ ᱨᱮᱱᱟᱜ 28 ᱢᱟᱹᱦᱤᱛ ᱦᱤᱞᱳᱜ ᱢᱮᱫᱽᱱᱤᱯᱩᱨ ᱨᱮᱱᱟᱜ ᱡᱚᱨᱡᱽ ᱠᱳᱨᱴ ᱢᱚᱭᱫᱟᱱ ᱨᱮ ᱯᱚᱪᱷᱤᱢ ᱵᱟᱝᱞᱟ ᱨᱤᱱᱤᱡ ᱢᱟᱹᱱ ᱢᱩᱠᱠᱷᱚᱢᱚᱱᱛᱨᱤ ᱱᱚᱣᱟ ᱦᱩᱞᱥᱟᱹᱭ ᱨᱮᱱᱟᱜ 200 ᱥᱮᱨᱢᱟ ᱯᱩᱨᱟᱹᱣ ᱟᱹᱰᱤ ᱢᱟᱱᱚᱛ ᱥᱟᱞᱟᱜ ᱮ ᱢᱟᱱᱟᱣ ᱠᱮᱫᱟ᱾ ᱩᱱ ᱚᱠᱛᱚ ᱢᱟᱱᱚᱛᱟᱱ ᱜᱚᱢᱠᱮ ᱫᱚ ᱟᱹᱰᱤ ᱟᱹᱰᱤ ᱫᱟᱢᱟᱱ ᱠᱟᱛᱷᱟ ᱠᱚᱭ ᱟᱹᱲᱛᱤ ᱦᱚᱴᱚ ᱠᱟᱫᱟ᱾ ᱥᱟᱶᱛᱮ ᱱᱚᱣᱟ ᱦᱩᱞᱥᱟᱹᱭ ᱧᱩᱛᱩᱢ ᱟᱹᱨᱩ ᱞᱟᱹᱜᱤᱫ ᱟᱨ ᱦᱩᱞᱥᱟᱹᱭ ᱟᱹᱭᱩᱨᱤᱭᱟᱹ ᱠᱚᱣᱟᱜ ᱢᱟᱹᱱ ᱢᱚᱦᱚᱛ ᱢᱟᱱᱟᱣ ᱠᱟᱛᱮ ᱱᱚᱣᱟ ᱠᱟᱨᱛᱮ ᱱᱟᱜᱟᱢ ᱨᱮᱱᱟᱜ ᱵᱷᱤᱛ ᱯᱤᱸᱰᱟᱹ ᱠᱩᱠᱟᱹᱨ ᱞᱟᱹᱜᱤᱫ ᱦᱚᱸᱭ ᱞᱟᱹᱭ ᱦᱚᱴᱚ ᱟᱠᱟᱫᱟ᱾ ᱚᱱᱟ ᱨᱮᱱᱟᱜ ᱢᱟᱪ ᱛᱮᱫ ᱫᱚ ᱱᱚᱝᱠᱟ ᱛᱟᱦᱮᱸ ᱠᱟᱱᱟ ᱡᱮ, ᱠᱚᱨᱱᱚᱜᱚᱲ ᱨᱮ ᱨᱟᱱᱤ ᱥᱤᱨᱳᱢᱚᱱᱤ ᱧᱩᱛᱩᱢ ᱛᱮ ᱢᱤᱫᱴᱟᱝ ᱵᱤᱫᱽᱫᱟᱹᱜᱟᱲ ᱛᱮᱭᱟᱨᱚᱜᱼᱟ, ᱯᱚᱨᱡᱚᱴᱚᱱ ᱠᱮᱱᱫᱨᱚ ᱮᱢᱟᱱ ᱮᱢᱟᱱ᱾ ᱤᱱᱟᱹ ᱛᱟᱭᱚᱢ ᱜᱮ ᱟᱹᱰᱤ ᱟᱭᱢᱟ ᱨᱟᱡᱽᱟᱹᱨᱤ ᱵᱟᱭᱟᱨ ᱠᱚ ᱟᱭᱢᱟ ᱞᱮᱠᱟᱱ ᱠᱟᱛᱷᱟ ᱠᱚ ᱢᱮᱱ ᱟᱠᱟᱫᱟ᱾ ᱚᱠᱚᱭ ᱠᱚᱫᱚ ᱠᱚ ᱢᱮᱢᱮᱱ ᱠᱟᱱᱟ, ᱨᱟᱱᱤ ᱥᱤᱨᱳᱢᱚᱱᱤ ᱧᱩᱛᱩᱢ ᱛᱮ ᱫᱤᱞᱞᱤ ᱨᱮᱱᱟᱜ ᱨᱟᱡᱽᱜᱟᱲ ᱨᱮ ᱨᱟᱱᱤᱭᱟᱜ ᱪᱤᱛᱟᱹᱨ ᱵᱮᱱᱟᱣ, ᱠᱚᱨᱱᱚᱜᱚᱲ ᱮᱞᱟᱠᱟ ᱱᱟᱜᱟᱢ ᱨᱮᱱᱟᱜ ᱱᱟᱜᱟᱢ ᱨᱮ ᱛᱟᱞᱟ ᱚᱲᱟᱜ ᱟᱨ ᱚᱱᱟ ᱨᱮᱱᱟᱜ ᱜᱩᱱᱤ ᱵᱷᱟᱹᱵᱤᱛ ᱨᱟᱱᱤ ᱥᱤᱨᱳᱢᱚᱱᱤᱭᱟᱜ ᱡᱤᱣᱤ ᱫᱤᱥᱚᱢ ᱞᱟᱹᱜᱤᱫ ᱫᱟᱲᱮ ᱠᱷᱟᱹᱛᱤᱨ ᱯᱟᱹᱴᱷᱩᱣᱟᱹ ᱠᱚᱣᱟᱜ ᱯᱚᱛᱚᱵ ᱨᱮ ᱚᱞ ᱵᱤᱞ ᱦᱩᱭᱩᱜ ᱢᱟ, ᱮᱢᱟᱱ ᱮᱢᱟᱱ᱾ ᱟᱨ ᱚᱠᱚᱭ ᱠᱚᱫᱚ ᱢᱮᱢᱮᱱ ᱠᱟᱱᱟ, ᱥᱚᱨᱠᱟᱨᱤ ᱛᱟᱞᱟᱛᱮ ᱱᱟᱜᱟᱢ ᱚᱞᱚᱜ ᱢᱟ ᱟᱨ ᱚᱱᱟ ᱨᱮᱱᱟᱜ ᱡᱚᱛᱷᱟᱛ ᱢᱟᱹᱱ ᱟᱨ ᱪᱩᱣᱟᱹ ᱧᱩᱛᱩᱢᱟᱱ ᱦᱤᱨᱠᱷᱟᱹ ᱥᱮ ᱥᱤᱠᱤᱲ ᱠᱟᱛᱷᱟ ᱨᱮᱱᱟᱜ ᱟᱹᱨᱩ ᱯᱷᱮᱨᱟᱣ᱾ ᱦᱟᱭ ᱨᱮ ᱫᱷᱟᱹᱨᱛᱤ, ᱢᱟᱱᱣᱟ ᱟᱨ ᱦᱟᱦᱟᱲᱟᱜ ᱜᱮ ᱥᱤᱥᱤᱨᱡᱟᱹᱣᱤᱡᱟᱜ ᱥᱤᱨᱡᱚᱱ᱾ ᱚᱠᱚᱭ ᱢᱟᱹᱱᱢᱤ ᱟᱭᱟᱜ ᱫᱤᱥᱚᱢ ᱨᱮᱱᱟᱜ ᱥᱟᱱᱟᱢ ᱦᱚᱲᱟᱜ ᱟᱹᱭᱫᱟᱹᱨ ᱨᱟᱠᱷᱟ ᱫᱚᱦᱚ ᱞᱟᱹᱜᱤᱫ ᱤᱝᱨᱮᱡᱽ ᱵᱤᱨᱩᱫᱽ ᱨᱮ ᱦᱩᱞᱥᱟᱹᱭ ᱮ ᱡᱩᱸᱰᱤ ᱠᱮᱫᱟ, ᱟᱭᱟᱜ ᱢᱟᱹᱱ ᱟᱨ ᱡᱤᱣᱤ ᱫᱤᱥᱚᱢ ᱞᱟᱹᱜᱤᱫ ᱮ ᱫᱟᱲᱮ ᱠᱮᱫᱟᱭ, ᱩᱱᱤ ᱫᱚ ᱱᱤᱛᱚᱜ ᱱᱟᱜᱟᱢ ᱨᱮᱱᱟᱜ ᱥᱟᱠᱟᱢ ᱨᱮ ᱴᱷᱟᱶ ᱵᱟᱹᱱᱩᱜ ᱛᱟᱭᱟ᱾ ᱵᱟᱝ ᱢᱟᱱᱟᱣ ᱵᱟᱛᱟᱣ ᱞᱮᱱᱟ ᱟᱭᱟᱜ ᱢᱟᱹᱱ ᱢᱚᱦᱚᱛ᱾ ᱜᱟᱱᱫᱷᱤᱡᱤ, ᱥᱩᱵᱷᱟᱥ ᱪᱚᱱᱫᱨᱚ ᱵᱚᱥᱩ ᱥᱮ ᱤᱥᱥᱚᱨ ᱪᱚᱱᱫᱨᱚ ᱨᱟᱢ ᱢᱳᱦᱚᱱ ᱞᱮᱠᱟ ᱵᱟᱝ ᱨᱮᱦᱚᱸ, ᱯᱷᱩᱨᱜᱟᱹᱞ ᱨᱮᱱᱟᱜ ᱛᱟᱨᱟᱥ ᱫᱚ ᱡᱟᱹᱱᱤᱡ ᱱᱩᱠᱩ ᱠᱚ ᱛᱟᱞᱟ ᱨᱮᱦᱚᱸ ᱯᱟᱥᱱᱟᱣ ᱞᱟᱹᱠ ᱛᱟᱦᱮᱸ ᱠᱟᱱᱟ᱾ ᱛᱟᱨ ᱢᱟᱱᱮ ᱫᱚ, ᱤᱧ ᱫᱚ ᱵᱟᱹᱧ ᱢᱮᱱ ᱮᱫᱟ ᱡᱮ ᱩᱱᱠᱩ ᱠᱚ ᱵᱟᱫ ᱠᱟᱛᱮ ᱱᱩᱠᱩ ᱠᱚᱜᱮ ᱢᱟᱨᱟᱝ ᱢᱮᱱᱛᱮ ᱢᱟᱱᱟᱣ ᱫᱚ᱾ ᱤᱧᱟᱹᱜ ᱢᱮᱱ ᱫᱚ ᱩᱱᱠᱩ ᱠᱚ ᱥᱟᱶᱛᱮ ᱱᱩᱠᱩ ᱠᱚ ᱢᱮᱱᱮᱠ ᱫᱩᱨᱡᱚᱱ ᱥᱤᱝ, ᱜᱳᱵᱚᱨᱫᱷᱚᱱ ᱫᱤᱠᱯᱚᱛᱤ, ᱨᱟᱱᱤ ᱥᱤᱨᱳᱢᱚᱱᱤ ᱮᱢᱟᱱ ᱮᱢᱟᱱ ᱠᱚᱦᱚᱸ ᱠᱟᱹᱴᱤᱡ ᱯᱷᱩᱨᱜᱟᱹᱞ ᱨᱮᱭᱟᱜ ᱦᱮᱲᱮᱢ ᱨᱟᱥᱟ ᱦᱟᱹᱴᱤᱧ ᱟᱠᱚ ᱠᱷᱟᱱ ᱟᱵᱚ ᱯᱷᱩᱨᱜᱟᱹᱞ ᱫᱤᱥᱚᱢ ᱨᱮᱱ ᱢᱟᱹᱱᱢᱤᱭᱟᱜ ᱢᱟᱹᱱ ᱢᱚᱦᱚᱛ ᱠᱷᱟᱴᱚ ᱜᱚᱫᱚᱜ ᱛᱮ? ᱡᱟᱹᱱᱤᱡ ᱵᱟᱝ᱾ ᱪᱮᱫᱟᱜ ᱥᱮ ᱯᱷᱩᱨᱜᱟᱹᱞ ᱨᱮᱱᱟᱜ ᱦᱮᱲᱮᱢ ᱨᱟᱥᱟ ᱫᱚ ᱡᱟᱹᱱᱤᱡ ᱵᱚᱨᱵᱚᱨ, ᱚᱥᱚᱵᱷᱭᱚ, ᱫᱩᱨᱵᱨᱤᱛᱛᱚ ᱡᱟᱹᱛᱤᱭᱟᱜ ᱦᱩᱞᱥᱟᱹᱭ ᱠᱷᱚᱱ ᱜᱮᱠᱚ ᱪᱟᱠᱷᱟ ᱧᱟᱢ ᱞᱮᱫᱟ᱾ ᱚᱱᱟᱛᱮ ᱱᱤᱛᱚᱜ ᱟᱵᱚ ᱥᱟᱱᱟᱢ ᱢᱟᱹᱱᱢᱤ ᱯᱷᱩᱨᱜᱟᱹᱞ ᱠᱟᱛᱷᱟ, ᱯᱷᱩᱨᱜᱟᱹᱞ ᱨᱮᱱᱟᱜ ᱡᱤᱛᱠᱟᱹᱨ ᱪᱤᱨ ᱜᱚᱜ ᱠᱟᱛᱮᱫ, ᱠᱚᱲᱟᱢ ᱯᱷᱩᱞᱟᱹᱣ ᱟᱛᱮᱫ ᱫᱚᱢᱮ ᱵᱚᱱ ᱜᱚᱨᱚᱵᱚᱜ ᱠᱟᱱᱟ᱾ ᱛᱚᱵᱮ ᱥᱟᱹᱨᱤ ᱠᱟᱛᱷᱟ ᱞᱟᱹᱭ ᱛᱮ ᱪᱮᱫ, ᱢᱚᱱᱮᱨᱮ ᱢᱤᱫᱴᱟᱝ ᱠᱩᱠᱞᱤ ᱦᱤᱡᱩᱜ ᱠᱟᱱᱟ, ᱥᱟᱹᱨᱤ ᱜᱮ ᱠᱤ ᱟᱵᱚ ᱵᱚᱱ ᱯᱷᱩᱨᱜᱟᱹᱞ ᱟᱠᱟᱱᱟ? ᱚᱱᱟ ᱨᱮᱱᱟᱜ ᱛᱮᱞᱟ ᱫᱚ ᱚᱠᱚᱭᱮ ᱮᱢᱟ? ᱱᱟᱜᱟᱢ? ᱱᱟᱜᱟᱢ ᱢᱟ ᱢᱮᱫ ᱫᱟᱜ ᱛᱮ ᱰᱟᱦᱟᱨ ᱫᱷᱩᱲᱤ ᱞᱚᱥᱚᱫᱮᱫ ᱠᱟᱱᱟᱭ ᱟᱨ ᱱᱟᱜᱟᱢᱤᱭᱟᱹ ᱠᱚᱢᱟ ᱢᱮᱫ ᱫᱟᱜ ᱡᱚᱨᱚ ᱠᱟᱛᱮ ᱱᱟᱦᱟᱜ ᱨᱟᱡᱽᱟᱹᱨᱤ ᱵᱟᱭᱟᱨ ᱠᱚᱴᱷᱮᱱ ᱜᱮ ᱱᱟᱜᱟᱢ ᱚᱞ ᱨᱮᱱᱟᱜ ᱟᱸᱜᱤᱵᱷᱟᱨ ᱠᱚ ᱪᱟᱞ ᱟᱠᱟᱫ ᱠᱚᱣᱟ᱾ ᱟᱨ ᱥᱟᱹᱨᱤ ᱜᱮ ᱡᱩᱫᱤ ᱵᱚᱱ ᱯᱷᱩᱨᱜᱟᱹᱞ ᱠᱚᱜᱼᱟ, ᱛᱚᱵᱮ ᱱᱤᱛ ᱦᱚᱸ ᱪᱮᱫᱟᱜ ᱩᱱᱠᱩ ᱠᱚ ᱪᱮᱛᱟᱱ ᱨᱮ ᱩᱱᱟᱹᱜ ᱚᱱᱦᱮᱲᱟ? ᱡᱟᱦᱟᱸᱭ ᱠᱚ ᱫᱤᱥᱚᱢ ᱞᱟᱹᱜᱤᱫ ᱟᱠᱚᱣᱟᱜ ᱡᱤᱭᱚᱱ ᱠᱚ ᱫᱟᱲᱮ ᱞᱮᱫᱟ ᱥᱮ ᱞᱟᱛᱟᱨ ᱜᱟᱛᱟᱠ ᱠᱚᱨᱮᱱ ᱢᱟᱹᱱᱢᱤ ᱠᱟᱱᱟ ᱠᱚ ᱢᱮᱱᱛᱮ ᱱᱚᱣᱟ ᱵᱟᱨ ᱥᱮᱨᱢᱟ ᱫᱚ ᱱᱟᱜᱟᱢ ᱨᱮᱱᱟᱜ ᱥᱟᱠᱟᱢ ᱠᱷᱚᱱ ᱪᱷᱟᱰᱟ ᱨᱮᱜᱮ ᱫᱚᱦᱚ ᱠᱟᱫ ᱠᱚᱣᱟ᱾ ᱟᱨ ᱡᱩᱫᱤ ᱚᱱᱟᱜᱮ ᱥᱟᱹᱨᱤ ᱠᱟᱛᱷᱟ, ᱛᱚᱵᱮ ᱱᱤᱛᱚᱜ 200 ᱥᱮᱨᱢᱟ ᱛᱟᱭᱚᱢ ᱫᱚ ᱪᱮᱫᱟᱜ? ᱱᱚᱣᱟ ᱞᱟᱦᱟ ᱨᱮ ᱠᱤ ᱦᱩᱭ ᱞᱟᱹᱠ ᱵᱟᱝ ᱛᱟᱦᱮᱸ ᱠᱟᱱᱛᱮ? ᱛᱟᱦᱞᱮ ᱠᱤ ᱱᱚᱣᱟ ᱞᱟᱹᱭ ᱜᱟᱱᱚᱜᱼᱟ ᱡᱮ 200 ᱥᱮᱨᱢᱟ ᱛᱟᱭᱚᱢ ᱱᱤᱛᱚᱜ ᱜᱮ ᱟᱵᱚ ᱵᱚᱱ ᱯᱷᱩᱨᱜᱟᱹᱞᱚᱜ ᱠᱟᱱᱟ? ᱥᱟᱶᱛᱮ ᱵᱩᱫᱽᱫᱷᱤ ᱫᱤᱥᱟᱹ ᱵᱚᱱ ᱟᱨᱡᱟᱣ ᱟᱠᱟᱣᱱᱟ? ᱥᱮ ᱱᱚᱣᱟ ᱫᱚ ᱞᱮᱵᱮᱱ ᱪᱩᱥ ᱛᱮ ᱜᱤᱫᱽᱨᱟᱹ ᱠᱚ ᱵᱩᱞᱟᱹᱣ ᱠᱮᱫ ᱠᱚ ᱞᱮᱠᱟ ᱠᱚ ᱵᱩᱞᱟᱹᱣᱮᱫ ᱵᱚᱱᱟ᱾ ᱟᱨ ᱱᱚᱣᱟ ᱦᱩᱞᱥᱟᱹᱭ ᱥᱮ ᱪᱳᱣᱟᱲ ᱵᱤᱫᱽᱫᱨᱳᱦᱚ ᱱᱟᱦᱟᱜ ᱥᱟᱹᱨᱤ ᱱᱟᱥᱮ ᱯᱷᱩᱨᱜᱟᱹᱞ ᱫᱤᱥᱚᱢ ᱨᱮᱱᱟᱜ ᱱᱟᱜᱟᱢ ᱨᱮ ᱛᱟᱞᱟ ᱚᱲᱟᱜ ᱠᱟᱛᱮ ᱥᱟᱱᱟᱢ ᱢᱟᱹᱱᱢᱤᱭᱟᱜ ᱡᱤᱭᱚᱱ ᱨᱮ ᱩᱭᱦᱟᱹᱨ ᱦᱩᱫᱤᱥ ᱟᱹᱜᱩᱭ ᱞᱟᱹᱜᱤᱫ ᱥᱮ ᱪᱤᱱᱦᱟᱹᱯ ᱞᱟᱹᱜᱤᱫ ᱟᱭᱢᱟ ᱞᱮᱠᱟᱱ ᱠᱟᱹᱢᱤ ᱦᱚᱨᱟ ᱠᱚ ᱠᱷᱚᱡᱚᱜ ᱠᱟᱱᱟ᱾ ᱵᱟᱹᱧ ᱵᱟᱰᱟᱭᱟ ᱚᱱᱟ ᱫᱚ ᱛᱤᱱᱟᱹᱜ ᱥᱟᱹᱨᱤᱭᱟ᱾ ᱡᱩᱫᱤ ᱥᱟᱹᱨᱤᱜᱼᱟ, ᱛᱚᱵᱮ ᱟᱹᱰᱤ ᱜᱚᱨᱚᱵᱽ ᱨᱮᱱᱟᱜ ᱠᱟᱛᱷᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱛᱚᱵᱮ ᱞᱟᱡᱟᱣ ᱨᱮᱱᱟᱜ ᱠᱟᱛᱷᱟ ᱫᱚ ᱱᱤᱭᱟᱹ ᱜᱮ, ᱱᱚᱣᱟ ᱫᱚ ᱟᱹᱰᱤ ᱞᱟᱦᱟ ᱨᱮ ᱦᱩᱭ ᱞᱟᱹᱠ ᱛᱟᱦᱮᱸ ᱠᱟᱱᱟ᱾ 200 ᱥᱮᱨᱢᱟ ᱛᱟᱭᱚᱢ ᱨᱮ ᱵᱟᱰᱟᱭ ᱦᱚᱪᱚ ᱥᱟᱱᱟᱭᱮᱫ ᱠᱚᱣᱟ, ᱛᱟᱦᱚᱞᱮ ᱠᱤ ᱵᱟᱝ ᱞᱟᱹᱭ ᱜᱟᱱᱚᱜᱼᱟ ᱡᱮ ᱨᱟᱡᱽᱟᱹᱨᱤ ᱵᱟᱭᱟᱨ ᱠᱚ ᱟᱱᱟᱡᱽ ᱯᱟᱹᱛᱤ ᱞᱮᱠᱟ ᱢᱟᱹᱱᱢᱤ ᱠᱚ ᱛᱟᱞᱟᱨᱮ ᱟᱹᱠᱷᱨᱤᱧ ᱠᱟᱛᱮ ᱟᱠᱚᱣᱟᱜ ᱛᱟᱲᱟᱢ ᱰᱟᱦᱟᱨ ᱠᱚ ᱨᱤᱞᱟᱹᱢᱟᱞᱟᱭᱮᱫᱟ? ᱪᱮᱫᱟᱜ ᱥᱮ ᱛᱮᱦᱮᱧ ᱵᱟᱢᱯᱚᱱᱛᱷᱤ, ᱜᱟᱯᱟ ᱰᱟᱱᱯᱚᱱᱛᱷᱤ, ᱦᱟᱯᱮᱱ ᱫᱤᱱ ᱨᱮ ᱟᱨᱦᱚᱸ ᱛᱤᱱᱟᱹᱜ ᱯᱚᱱᱛᱷᱤ ᱠᱚ ᱚᱰᱚᱠᱚᱜᱼᱟ, ᱚᱱᱟ ᱫᱚ ᱞᱩᱛᱩᱨ ᱵᱤᱫ ᱞᱮᱠᱷᱟᱱ ᱜᱮ ᱟᱸᱡᱚᱢ ᱧᱟᱢᱚᱜᱼᱟ᱾ ᱚᱱᱟᱛᱮ ᱤᱧᱟᱹᱜ ᱢᱮᱱ ᱫᱚ, ᱥᱟᱹᱨᱤᱜᱮ ᱡᱩᱫᱤ ᱩᱱᱠᱩᱣᱟᱜ ᱠᱟᱹᱢᱤ ᱦᱚᱨᱟ, ᱩᱭᱦᱟᱹᱨ ᱦᱩᱫᱤᱥ, ᱟᱠᱚᱣᱟᱜ ᱢᱟᱹᱱ ᱢᱚᱦᱚᱛ ᱢᱟᱱᱟᱣ ᱵᱟᱛᱟᱣ ᱠᱟᱛᱮ ᱱᱟᱜᱟᱢ ᱨᱮᱱᱟᱜ ᱥᱟᱠᱟᱢ ᱨᱮ ᱴᱷᱟᱶ ᱮᱢᱚᱜ ᱦᱩᱭᱩᱜᱼᱟ, ᱛᱚᱵᱮ ᱨᱟᱡᱽᱟᱹᱨᱤ ᱢᱚᱧᱪᱚ ᱨᱮᱫᱚ ᱵᱟᱝ᱾ ᱱᱟᱜᱟᱢᱤᱭᱟᱹ, ᱱᱨᱤᱛᱟᱛᱛᱤᱠ, ᱥᱚᱢᱟᱡᱽ ᱵᱤᱜᱽᱜᱟᱱᱤ ᱠᱚ ᱱᱚᱣᱟ ᱠᱟᱹᱢᱤ ᱦᱚᱨᱟ ᱨᱮ ᱞᱟᱦᱟ ᱦᱮᱡ ᱠᱟᱛᱮ ᱱᱚᱣᱟ ᱨᱮᱱᱟᱜ ᱥᱟᱹᱨᱤ ᱩᱯᱨᱩᱢ ᱜᱮᱞᱮᱡ ᱩᱰᱩᱠ ᱟᱨ ᱥᱚᱨᱠᱟᱨ ᱦᱚᱸ ᱱᱩᱠᱩ ᱠᱚ ᱤᱫᱤ ᱠᱟᱛᱮ ᱢᱤᱫᱴᱟᱝ ᱠᱚᱢᱤᱴᱤ ᱵᱮᱱᱟᱣ ᱨᱟᱠᱟᱵ ᱢᱟᱭ᱾ ᱪᱮᱫᱟᱜ ᱥᱮ ᱱᱚᱝᱠᱟ ᱜᱮ ᱛᱤᱱᱟᱹᱜ ᱜᱟᱱ ᱪᱚ ᱵᱟᱝ ᱵᱟᱰᱟᱭ ᱠᱟᱛᱷᱟ ᱠᱚ ᱩᱠᱩᱨᱮ ᱢᱮᱱᱟᱜ, ᱵᱟᱝᱠᱷᱟᱱ ᱦᱟᱯᱮᱱ ᱫᱤᱱ ᱨᱮᱱᱟᱜ ᱱᱟᱜᱟᱢ ᱜᱮ ᱥᱤᱬᱤᱡᱚᱜᱼᱟ᱾ ᱛᱚᱵᱮ ᱟᱱᱟᱜ ᱡᱚᱛᱷᱟᱛ ᱠᱟᱹᱢᱤ ᱦᱚᱨᱟ ᱥᱟᱵ ᱜᱟᱱᱚᱜᱼᱟ᱾